ᱥᱩᱵᱳᱫᱷ ᱵᱟᱹᱵᱩ ᱫᱚ ᱩᱞ ᱫᱟᱨᱮ ᱨᱮᱱᱟᱜ ᱯᱷᱮᱰ ᱨᱮᱭ ᱫᱩᱲᱩᱵ ᱟᱠᱟᱱᱟ᱾ ᱦᱚᱨᱛᱮ ᱪᱟᱞᱟᱜ ᱦᱤᱡᱩᱜ ᱦᱚᱲ, ᱩᱱᱠᱩ ᱦᱚᱨᱛᱮᱱ ᱠᱚ ᱚᱠᱚᱭ ᱠᱚᱫᱚ ᱠᱚ ᱩᱭᱩᱝ ᱛᱚᱨᱟ ᱟᱭ ᱠᱟᱱᱟ, ᱚᱠᱚᱭ ᱠᱚᱫᱚ ᱧᱮᱞ ᱧᱮᱞ ᱛᱮᱠᱚ ᱯᱟᱨᱚᱢᱚᱜ ᱠᱟᱱᱟ᱾ ᱴᱷᱟᱹᱣᱠᱟᱹᱣᱟᱱ ᱦᱚᱲ ᱠᱚᱫᱚ ᱠᱟᱹᱴᱤᱡ ᱠᱚ ᱨᱚᱲ ᱛᱚᱨᱟ ᱟᱭ ᱠᱟᱱᱟ᱾ ᱱᱚᱛᱮ ᱵᱟᱝ ᱴᱷᱟᱹᱣᱠᱟᱹᱣᱟᱱ ᱦᱚᱲ ᱠᱚᱫᱚ ᱵᱟᱨᱭᱟ ᱯᱮᱭᱟ ᱠᱟᱛᱷᱟ ᱠᱚ ᱨᱚᱲ ᱛᱚᱨᱟᱣᱟᱜ ᱠᱟᱱᱟ᱾ ᱢᱮᱱᱠᱷᱟᱱ ᱥᱩᱵᱳᱫᱷ ᱵᱟᱹᱵᱩ ᱧᱮᱞ ᱠᱟᱛᱮ ᱫᱚ ᱵᱟᱝ, ᱩᱞ ᱫᱟᱨᱮ ᱨᱮᱱᱟᱜ ᱯᱷᱮᱰ ᱧᱮᱞ ᱠᱟᱛᱮ᱾ ᱥᱩᱵᱳᱫᱷ ᱵᱟᱹᱵᱩ ᱫᱚ ᱩᱱᱠᱩ ᱠᱚᱣᱟᱜ ᱨᱚᱲ ᱟᱸᱡᱚᱢ ᱛᱮ ᱛᱟᱹᱦᱩ ᱵᱟᱹᱲᱛᱤ ᱢᱚᱱᱮ ᱵᱟᱹᱲᱤᱡᱚᱜ ᱠᱟᱱ ᱛᱟᱭᱟ᱾ ᱢᱚᱱᱮ ᱚᱱᱛᱚᱨ ᱛᱟᱭ ᱨᱟᱜ ᱦᱚᱢᱚᱨᱮᱫ ᱛᱟᱭᱟ᱾ ᱢᱚᱱᱮ ᱡᱤᱣᱤ ᱵᱟᱭ ᱥᱟᱢᱵᱲᱟᱣ ᱫᱟᱲᱮᱭᱟᱜ ᱛᱮ ᱢᱮᱫ ᱫᱟᱜ ᱛᱟᱭ ᱡᱚᱨᱚᱭᱮᱱ ᱛᱟᱭᱟ᱾ ᱦᱚᱨᱛᱮᱱ ᱟᱫᱚᱢ ᱠᱚᱫᱚ ᱥᱩᱵᱳᱫᱷ ᱵᱟᱹᱵᱩ ᱯᱟᱜᱽᱞᱟ ᱟᱠᱟᱱᱟᱭ ᱢᱮᱱᱛᱮ ᱠᱚ ᱢᱮᱱ ᱯᱟᱨᱚᱢᱚᱜ ᱠᱟᱱᱟ ᱩᱱᱤ ᱧᱮᱞ ᱠᱟᱛᱮ᱾ ᱟᱨ ᱪᱮᱫᱟᱜ ᱫᱚ ᱵᱟᱝ ᱠᱚ ᱢᱮᱱᱟ? ᱚᱠᱚᱭ ᱦᱚᱲ ᱢᱟᱥᱮ ᱫᱟᱨᱮ ᱨᱮᱱᱟᱜ ᱴᱷᱩᱸᱴ ᱫᱷᱟᱨᱮ ᱨᱮ ᱰᱷᱚᱸᱨᱚ ᱠᱟᱛᱮᱭ ᱨᱟᱜ ᱦᱚᱢᱚᱨᱟ? ᱩᱱᱠᱩ ᱫᱚ ᱯᱟᱜᱽᱞᱟ ᱪᱷᱟᱲᱟ ᱪᱮᱫ ᱮᱢ ᱢᱮᱛᱟᱭᱟ? ᱢᱮᱱᱠᱷᱟᱱ ᱯᱟᱜᱽᱞᱟ ᱫᱚᱭ ᱵᱟᱝ ᱠᱟᱱᱟ᱾ ᱡᱩᱫᱤ ᱜᱮ ᱯᱟᱜᱽᱞᱟᱢ ᱢᱮᱛᱟᱭ ᱠᱷᱟᱱ, ᱩᱱᱤ ᱫᱚᱭ ᱯᱟᱜᱽᱞᱟ ᱟᱠᱟᱱᱟ ᱟᱡ ᱨᱮᱱ ᱦᱚᱱ ᱠᱤᱢᱤᱱ ᱠᱚᱣᱟᱜ ᱵᱮᱵᱷᱟᱨ ᱛᱮ᱾ ᱦᱚᱱ ᱠᱤᱢᱤᱱ ᱛᱟᱦᱮᱸ ᱠᱟᱛᱮ ᱨᱮᱦᱚᱸ ᱥᱩᱵᱳᱫᱷ ᱵᱟᱹᱵᱩᱣᱟᱜ ᱱᱚᱝᱠᱟᱱ ᱦᱟᱞᱚᱛ ᱢᱚᱱᱮ ᱢᱮᱫ ᱥᱟᱢᱟᱝ ᱨᱮ ᱡᱷᱟᱞᱠᱟᱜ ᱠᱟᱱᱟ᱾ ᱚᱠᱟ ᱞᱮᱠᱟ ᱟᱭᱟᱜ ᱜᱷᱟᱨᱚᱸᱡᱽ ᱨᱮᱱᱟᱜ ᱡᱤᱭᱚᱱ ᱰᱟᱦᱟᱨ᱾ ᱥᱩᱵᱳᱫᱷ ᱵᱟᱹᱵᱩᱭᱤᱡ ᱮᱨᱟ ᱛᱟᱭ ᱫᱚ ᱮᱱᱮ ᱜᱩᱨ ᱠᱟᱛᱮ 3 ᱥᱮᱨᱢᱟ ᱜᱟᱱ ᱫᱚᱭ ᱦᱩᱭ ᱟᱠᱟᱱᱟ᱾ ᱮᱠᱞᱟ ᱜᱮ ᱱᱤᱛ ᱫᱩᱠ ᱦᱟᱨᱠᱮᱛ ᱢᱚᱱᱮ ᱨᱮ ᱜᱩᱜᱩ ᱠᱟᱛᱮ ᱢᱮᱱᱟᱭᱟ᱾ ᱛᱤᱱᱟᱹᱜ ᱫᱤᱱ ᱪᱟᱥ ᱨᱮ ᱠᱷᱟᱴᱟᱣ ᱫᱟᱲᱮᱭᱟᱜ ᱠᱟᱱ ᱛᱟᱦᱮᱱ, ᱩᱱᱫᱤᱱ ᱫᱚ ᱡᱟᱜᱮ ᱱᱟᱯᱟᱭ ᱡᱤᱭᱚᱱ ᱛᱮᱜᱮ ᱯᱟᱨᱚᱢᱚᱜ ᱪᱟᱞᱟᱜ ᱠᱟᱱ ᱛᱟᱭ ᱛᱟᱦᱮᱱ᱾ ᱢᱮᱱᱠᱷᱟᱱ ᱱᱤᱛ ᱫᱚ ᱟᱫᱚ ᱚᱱᱠᱟ ᱵᱟᱝ᱾ ᱥᱩᱵᱳᱫᱷ ᱦᱟᱲᱟᱢ ᱨᱮᱱ ᱵᱟᱨᱭᱟ ᱦᱚᱯᱚᱱ, ᱪᱤᱱᱢᱚᱭ ᱟᱨ ᱛᱚᱱᱢᱚᱭ᱾ ᱵᱟᱱᱟᱨ ᱦᱚᱯᱚᱱ ᱞᱟᱹᱜᱤᱫ ᱠᱤᱢᱤᱱ ᱫᱚᱭ ᱧᱟᱢ ᱟᱹᱜᱩ ᱟᱠᱟᱫ ᱠᱤᱱᱟ᱾ ᱪᱤᱱᱢᱚᱭ ᱫᱚ ᱚᱱᱮ ᱴᱟᱴᱟ ᱨᱮᱭ ᱪᱟᱹᱠᱨᱤ ᱠᱟᱱᱟ ᱟᱨ ᱱᱚᱛᱮ ᱛᱚᱱᱢᱚᱭ ᱫᱚ ᱚᱲᱟᱜ ᱦᱟᱥᱟ ᱪᱟᱥᱵᱟᱥ ᱛᱟᱭ᱾ ᱵᱟᱱᱟᱨ ᱠᱤᱢᱤᱱ ᱠᱤᱱ ᱛᱟᱞᱟᱨᱮ ᱦᱤᱥᱟᱹ ᱥᱩᱭᱟᱹ ᱢᱮᱱᱟᱜ ᱧᱚᱜ ᱜᱮᱛᱟ ᱠᱤᱱᱟ᱾ ᱦᱩᱰᱤᱧ ᱠᱤᱢᱤᱱ ᱫᱚ ᱢᱟᱨᱟᱝᱤᱡ ᱟᱜ ᱪᱟᱹᱠᱨᱤ ᱠᱷᱟᱹᱛᱤᱨ ᱟᱨ ᱢᱟᱨᱟᱝ ᱠᱤᱢᱤᱱ ᱫᱚᱭ ᱦᱤᱥᱟᱹᱜᱼᱟ ᱛᱚᱱᱢᱚᱭ ᱛᱟᱹᱠᱤᱱ ᱟᱠᱚᱣᱟᱜ ᱡᱷᱚᱛᱚ ᱦᱟᱥᱟ ᱠᱤᱱ ᱪᱟᱥ ᱟᱨᱡᱟᱣ ᱡᱚᱝ ᱠᱟᱱᱛᱮ᱾ ᱱᱩᱠᱤᱱ ᱵᱟᱱᱟᱨ ᱠᱤᱢᱤᱱ ᱴᱷᱮᱱ ᱵᱟᱱᱟᱨ ᱵᱚᱭᱦᱟ ᱠᱤ ᱟᱯᱟᱱ ᱟᱹᱯᱤᱱ ᱮᱨᱟ ᱴᱷᱮᱱ ᱠᱤᱱ ᱛᱚᱞ ᱦᱚᱪᱚ ᱟᱠᱟᱱᱟ᱾ ᱱᱩᱠᱩᱣᱟᱜ ᱦᱤᱥᱟᱹ ᱥᱩᱭᱟᱹ ᱛᱟᱞᱟᱨᱮ ᱵᱮᱪᱟᱨᱟ ᱥᱩᱵᱳᱫᱷ ᱵᱟᱹᱵᱩᱣᱟᱜ ᱦᱟᱞᱮ ᱰᱟᱞᱮ᱾ ᱟᱪᱠᱟ ᱜᱮ ᱥᱩᱵᱳᱫᱷ ᱵᱟᱹᱵᱩ ᱟᱡᱟᱨ ᱨᱮᱭ ᱯᱟᱲᱟᱣ ᱮᱱᱟ᱾ ᱛᱚᱱᱢᱚᱭ ᱛᱟᱹᱠᱤᱱ ᱢᱮᱫᱽᱱᱤᱯᱩᱨ ᱦᱟᱥᱯᱟᱛᱟᱞ ᱠᱤᱱ ᱤᱫᱤ ᱠᱮᱫᱮᱭᱟ᱾ ᱠᱤᱪᱷᱩ ᱜᱟᱱ ᱨᱟᱱ ᱫᱚ ᱫᱚᱠᱟᱱ ᱠᱷᱚᱱ ᱠᱤᱨᱤᱧ ᱦᱩᱭᱩᱜ ᱞᱟᱹᱠᱛᱤ ᱯᱟᱲᱟᱣ ᱮᱱᱟ᱾ ᱡᱟᱦᱟᱸ ᱫᱚ ᱦᱟᱥᱯᱟᱛᱟᱞ ᱨᱮᱫᱚ ᱵᱟᱹᱱᱩᱜᱼᱟ᱾ ᱠᱤᱨᱤᱧ ᱜᱮ ᱦᱩᱭᱩᱜᱼᱟ, ᱵᱟᱝᱠᱷᱟᱱ ᱵᱮᱥ ᱛᱮ ᱟᱸᱡᱷᱟᱴ ᱜᱮᱭᱟ᱾ ᱱᱚᱣᱟ ᱨᱟᱱ ᱜᱮ ᱞᱟᱹᱠᱛᱤ ᱢᱮᱱᱟᱜᱼᱟ ᱵᱮᱥᱚᱜ ᱞᱟᱹᱜᱤᱫ, ᱰᱟᱠᱛᱚᱨ ᱠᱚ ᱢᱮᱱ ᱠᱮᱫᱟ᱾ ᱢᱮᱱᱠᱷᱟᱱ ᱨᱟᱱ ᱠᱤᱨᱤᱧ ᱯᱚᱭᱥᱟ ᱚᱠᱚᱭ ᱮᱢᱚᱜᱼᱟᱭ? ᱛᱚᱱᱢᱚᱭ ᱫᱚ ᱪᱤᱱᱢᱚᱭ ᱠᱷᱚᱵᱚᱨᱮ ᱵᱷᱮᱡᱟ ᱟᱫᱮᱭᱟ᱾ ᱵᱟᱵᱟ ᱦᱚᱥᱯᱤᱴᱟᱞ ᱨᱮ ᱵᱷᱚᱨᱛᱤ ᱦᱩᱭ ᱟᱠᱟᱱᱟ᱾ ᱰᱟᱠᱛᱚᱨ ᱨᱟᱱ ᱠᱤᱨᱤᱧ ᱠᱚ ᱢᱮᱱ ᱟᱠᱟᱫᱟ, ᱴᱟᱠᱟ ᱠᱳᱞ ᱢᱮ ᱟᱨ ᱵᱟᱝᱠᱷᱟᱱ ᱟᱹᱜᱩ ᱦᱚᱴᱚ ᱠᱟᱜ ᱢᱮ᱾ ᱪᱤᱱᱢᱚᱭ ᱵᱟᱹᱦᱩ ᱟᱛᱮᱱ ᱧᱟᱢ ᱠᱟᱛᱮ ᱪᱤᱱᱢᱚᱭ ᱠᱚ ᱵᱩᱡᱷᱟᱹᱣ ᱠᱮᱫᱮᱭᱟ᱾ ᱪᱤᱱᱢᱚᱭ ᱫᱚ ᱵᱚᱠᱚᱛ ᱛᱮᱫ ᱮ ᱢᱮᱛᱟ ᱫᱮᱭᱟ ᱚᱱᱟ ᱠᱟᱛᱷᱟ᱾ ᱱᱤᱭᱟᱹ ᱪᱟᱸᱫᱚ ᱵᱮᱛᱚᱱ ᱟᱹᱣᱨᱤᱧ ᱧᱟᱢᱟ, ᱛᱤ ᱨᱮᱢᱟ ᱴᱟᱠᱟ ᱵᱟᱹᱱᱩᱜᱼᱟ ᱟᱨ ᱪᱷᱩᱴᱤ ᱵᱟᱝ ᱠᱚ ᱮᱢᱟᱹᱧ ᱠᱟᱱᱛᱮ ᱵᱟᱝ ᱤᱧ ᱥᱮᱱ ᱫᱟᱲᱮᱭᱟᱜ ᱠᱟᱱᱟ᱾ ᱯᱷᱳᱱ ᱛᱮᱠᱤᱱ ᱢᱮᱱ ᱠᱮᱫᱟ ᱪᱤᱱᱢᱚᱭ ᱛᱟᱹᱠᱤᱱ ᱱᱚᱣᱟ ᱠᱟᱛᱷᱟ᱾ ᱪᱤᱱᱢᱚᱭ ᱵᱟᱹᱦᱩ ᱫᱚᱭ ᱨᱚᱲᱟ, ᱡᱷᱚᱛᱚ ᱦᱟᱥᱟ ᱛᱚ ᱟᱹᱵᱤᱱ ᱵᱤᱱ ᱪᱟᱥ ᱮᱫᱟ, ᱦᱳᱲᱳ ᱟᱹᱠᱷᱨᱤᱧ ᱠᱟᱛᱮ ᱨᱟᱱᱟᱭ ᱵᱤᱱ᱾ ᱱᱚᱣᱟ ᱠᱟᱛᱷᱟ ᱟᱸᱡᱚᱢ ᱠᱟᱛᱮ ᱛᱚᱱᱢᱚᱭ ᱛᱟᱹᱠᱤᱱ ᱫᱚᱠᱤᱱ ᱨᱟᱹᱜᱤ ᱧᱚᱜ ᱮᱱᱟ᱾ ᱛᱚᱱᱢᱚᱭ ᱵᱟᱹᱦᱩ ᱫᱚ ᱨᱟᱹᱜᱤ ᱛᱮ ᱮᱜᱮᱨ ᱧᱚᱜ ᱠᱮᱫᱟᱭ, ᱠᱟᱰᱟ ᱞᱮᱠᱟᱞᱤᱧ ᱠᱷᱟᱴᱟᱜᱼᱟ, ᱚᱱᱟᱞᱤᱧ ᱦᱟᱹᱴᱤᱧ ᱟᱯᱮᱭᱟ ᱵᱟᱝ? ᱮᱨᱟᱛᱟᱭ ᱛᱚᱱᱢᱚᱭ ᱠᱚ ᱟᱸᱡᱚᱢᱟᱭ ᱠᱟᱱᱟ, ᱢᱟ ᱧᱮᱞ ᱢᱮ, ᱱᱩᱭ ᱦᱟᱲᱟᱢ ᱢᱟᱨᱟᱝ ᱦᱚᱯᱚᱱ ᱫᱚ ᱚᱞᱚᱜ ᱥᱮᱬᱟ ᱦᱚᱪᱚ ᱠᱟᱛᱮ ᱪᱟᱹᱠᱨᱤᱭ ᱧᱟᱢ ᱦᱚᱪᱚ ᱠᱮᱫᱮᱭᱟ ᱟᱨ ᱟᱢ ᱫᱚ ᱦᱟᱥᱟ ᱨᱮᱭ ᱜᱮᱨ ᱦᱚᱪᱚ ᱠᱮᱫ ᱢᱮᱭᱟ᱾ ᱱᱤᱛ ᱟᱨᱦᱚᱸ ᱨᱟᱱ ᱞᱟᱹᱜᱤᱫ ᱢᱟ ᱴᱟᱠᱟ ᱩᱰᱩᱠ ᱢᱮ, ᱚᱠᱟᱨᱮᱢ ᱧᱟᱢᱟ? ᱢᱟᱨᱟᱝ ᱦᱚᱯᱚᱱ ᱫᱚᱭ ᱪᱤᱠᱟᱹᱜ ᱠᱟᱱᱟ ᱪᱟᱹᱠᱨᱤ ᱴᱟᱠᱟ ᱛᱟᱭ ᱫᱚ? ᱱᱩᱭ ᱦᱟᱲᱟᱢ ᱚᱠᱟ ᱞᱮᱠᱟ ᱪᱚᱭ ᱦᱟᱲᱟᱢᱚᱜ ᱠᱟᱱᱟ, ᱡᱷᱚᱛᱚ ᱵᱷᱟᱛᱟ ᱴᱟᱠᱟ ᱠᱚ ᱧᱟᱢ ᱮᱫᱟ ᱟᱨ ᱟᱡ ᱜᱩᱡᱩᱜ ᱮ ᱫᱩᱲᱩᱵ ᱮᱱ ᱨᱮᱦᱚᱸ ᱵᱟᱭ ᱧᱟᱢ ᱫᱟᱲᱮᱭᱟᱜ ᱠᱟᱱᱟ᱾ ᱧᱟᱢ ᱞᱮᱠᱷᱟᱱᱮᱢ ᱱᱤᱛ ᱛᱚᱞᱤᱧ ᱨᱟᱱ ᱫᱟᱲᱮ ᱠᱮᱢᱟ ᱚᱱᱟ ᱴᱟᱠᱟ ᱛᱮᱜᱮ᱾ ᱥᱩᱵᱳᱫᱷ ᱵᱟᱹᱵᱩ ᱫᱚ ᱦᱚᱱ ᱠᱤᱢᱤᱱ ᱠᱚᱣᱟᱜ ᱱᱚᱝᱠᱟᱱ ᱦᱤᱥᱠᱟᱹ ᱢᱚᱱᱮ ᱧᱮᱞ ᱠᱟᱛᱮ ᱟᱹᱰᱤ ᱨᱟᱹᱜᱤ ᱟᱨ ᱫᱩᱠ ᱜᱮᱭ ᱟᱴᱠᱟᱨ ᱠᱮᱫᱟ᱾ ᱟᱡᱟᱨ ᱜᱤᱛᱤᱡ ᱥᱩᱵᱳᱫᱷ ᱵᱟᱹᱵᱩ ᱫᱚᱭ ᱢᱮᱛᱟ ᱠᱚ ᱠᱟᱱᱟ, ᱤᱧ ᱫᱚ ᱨᱟᱱ ᱵᱟᱝ ᱦᱩᱭᱩᱜ ᱛᱟᱯᱮᱭᱟ, ᱜᱚᱡ ᱦᱚᱪᱚᱣᱟᱹᱧ ᱯᱮ᱾ ᱟᱢ ᱟᱭᱳᱭ ᱪᱟᱞᱟᱣ ᱟᱠᱟᱱᱟ, ᱤᱧ ᱦᱚᱧ ᱪᱟᱞᱟᱣ ᱡᱚᱝᱟ ᱱᱚᱣᱟ ᱫᱷᱩᱲᱤ ᱫᱷᱟᱹᱨᱛᱤ ᱠᱷᱚᱱ᱾ ᱟᱞᱚᱯᱮ ᱨᱟᱱᱟᱹᱧᱟ, ᱟᱨ ᱤᱧ ᱵᱟᱧᱪᱟᱣ ᱥᱟᱱᱟᱭᱮᱫ ᱯᱮ ᱠᱷᱟᱱ 10 ᱠᱟᱴᱷᱟ ᱜᱟᱱ ᱦᱟᱥᱟ ᱵᱚᱱᱫᱷᱚᱠ ᱯᱮ᱾ ᱛᱚᱱᱢᱚᱭ ᱛᱟᱹᱠᱤᱱ ᱫᱚ ᱟᱡ ᱵᱟᱵᱟᱣᱟᱜ ᱠᱟᱛᱷᱟ ᱟᱸᱡᱚᱢ ᱠᱟᱛᱮ ᱪᱮᱫ ᱦᱚᱸ ᱵᱟᱝᱠᱤᱱ ᱨᱚᱲ ᱨᱩᱣᱟᱹᱲ ᱞᱮᱫᱟ᱾ ᱪᱮᱫᱟᱜ ᱡᱮ ᱛᱚᱱᱢᱚᱭ ᱟᱨ ᱟᱡ ᱵᱟᱹᱦᱩ ᱛᱟᱹᱠᱤᱱ ᱠᱤᱱ ᱜᱟᱞᱢᱟᱨᱟᱣ ᱮᱱᱟ, ᱮᱠᱟᱞ ᱦᱟᱥᱟ ᱵᱚᱱᱫᱷᱚᱠ ᱵᱟᱝ ᱜᱟᱱᱚᱜᱼᱟ᱾ ᱪᱟᱥ ᱠᱚᱢᱚᱜ ᱛᱟᱞᱟᱝᱟ᱾ ᱚᱱᱟ ᱠᱚ ᱵᱟᱰᱟᱭ ᱵᱟᱲᱟ ᱠᱟᱛᱮ ᱦᱟᱥᱟ ᱵᱚᱱᱫᱚᱠ ᱠᱟᱛᱷᱟ ᱫᱚᱠᱤᱱ ᱫᱮᱭᱟ ᱠᱮᱫᱟ᱾ ᱦᱟᱥᱯᱟᱛᱟᱞ ᱠᱷᱚᱱ ᱯᱷᱟᱹᱨᱭᱟᱹ ᱠᱟᱛᱮ ᱥᱩᱵᱳᱫᱷ ᱵᱟᱹᱵᱩ ᱫᱚᱠᱚ ᱨᱩᱣᱟᱹᱲ ᱟᱹᱜᱩ ᱠᱮᱫᱮᱭᱟ ᱚᱲᱟᱜ ᱛᱮ᱾ ᱢᱮᱱᱠᱷᱟᱱ ᱚᱠᱛᱚ ᱱᱟᱹᱯᱤᱛ ᱡᱚᱢ ᱟᱨ ᱪᱟᱥ ᱡᱳᱨ ᱠᱟᱹᱢᱤ ᱨᱮ ᱟᱞᱚᱭ ᱠᱷᱟᱴᱟᱜ ᱢᱟ ᱢᱮᱱᱛᱮ ᱰᱟᱠᱛᱟᱨ ᱠᱚ ᱢᱮᱱ ᱠᱮᱫᱟ᱾ ᱮᱱᱛᱮ ᱨᱮᱦᱚᱸ ᱦᱚᱲᱢᱚ ᱛᱤ ᱡᱟᱸᱜᱟ ᱠᱮᱴᱮᱡ ᱦᱚᱛᱮ ᱛᱮ ᱩᱱᱟᱹᱜ ᱫᱤᱱ ᱫᱚᱭ ᱠᱟᱹᱢᱤ ᱵᱟᱲᱟ ᱟᱠᱟᱫᱟ᱾ ᱱᱤᱛ ᱫᱚ ᱟᱫᱚ ᱵᱟᱝ ᱜᱟᱱᱚᱜᱼᱟ᱾ ᱱᱟᱯᱟᱭ ᱛᱮ ᱡᱚᱢ ᱧᱩ ᱛᱟᱦᱮᱱ, ᱪᱮᱫᱟᱜ ᱥᱮ ᱱᱤᱛ ᱱᱚᱝᱠᱟᱱ ᱩᱢᱮᱨ ᱨᱮᱫᱚ ᱱᱟᱯᱟᱭ ᱛᱮ ᱡᱤᱣᱤ ᱦᱚᱲᱢᱚ ᱵᱟᱧᱪᱟᱣ ᱫᱚᱦᱚ ᱟᱨ ᱱᱟᱯᱟᱭ ᱛᱮ ᱛᱟᱦᱮᱱ ᱚᱠᱛᱚ᱾ ᱥᱩᱵᱳᱫᱷ ᱵᱟᱹᱵᱩ ᱫᱚ ᱦᱟᱥᱯᱟᱛᱟᱞ ᱠᱷᱚᱱ ᱨᱩᱣᱟᱹᱲ ᱠᱟᱛᱮ ᱠᱩᱞᱦᱤ ᱢᱩᱪᱟᱹᱫ ᱩᱞ ᱫᱟᱨᱮ ᱩᱢᱩᱞ ᱫᱚᱭ ᱥᱮᱱ ᱮᱱᱟ᱾ ᱥᱮᱱ ᱠᱟᱛᱮ ᱧᱮᱞᱟ ᱟᱭᱟᱜ ᱡᱚᱛᱚᱱ ᱡᱚᱜᱟᱣ ᱨᱚᱦᱚᱭ ᱞᱮᱫ ᱚᱱᱟ ᱩᱞ ᱫᱟᱨᱮ ᱫᱚ ᱵᱟᱹᱱᱩᱜᱼᱟ᱾ ᱢᱮᱱᱟᱜ ᱟᱠᱟᱫᱟ ᱚᱱᱟ ᱨᱮᱱᱟᱜ ᱯᱷᱮᱰ ᱴᱷᱩᱸᱴ᱾ ᱧᱮᱞ ᱠᱟᱛᱮ ᱡᱤᱣᱤ ᱟᱛᱟᱨᱮᱱ ᱛᱟᱭ ᱞᱮᱠᱟᱭ ᱵᱩᱡᱷᱟᱹᱣ ᱠᱮᱫᱟ᱾ ᱦᱩᱰᱤᱧ ᱩᱢᱮᱨ ᱨᱮ ᱱᱚᱣᱟ ᱩᱞ ᱫᱟᱨᱮ ᱫᱚᱭ ᱨᱚᱦᱚᱭ ᱞᱮᱫᱟ, ᱡᱚᱛᱚᱱ ᱡᱚᱜᱟᱣ ᱞᱮᱫᱟᱭ, ᱚᱱᱟ ᱛᱮᱜᱮ ᱛᱚ ᱩᱱ ᱢᱟᱨᱟᱝ ᱫᱟᱨᱮ ᱞᱮᱱᱟ᱾ ᱱᱮᱛᱟᱨ ᱜᱤᱫᱽᱨᱟᱹ ᱢᱤᱫᱴᱟᱝ ᱜᱟᱱ ᱫᱚᱥᱮ ᱫᱟᱨᱮ ᱨᱚᱦᱚᱭ ᱠᱟᱛᱮ ᱠᱚ ᱦᱟᱨᱟ ᱵᱩᱨᱩ ᱫᱟᱲᱮᱭᱟᱜ ᱢᱟ᱾ ᱢᱮᱱᱠᱷᱟᱱ ᱥᱩᱵᱳᱫᱷ ᱵᱟᱹᱵᱩᱣᱟᱜ ᱵᱟᱯᱞᱟ ᱟᱹᱜᱩ ᱮᱨᱟ ᱛᱟᱭ ᱦᱚᱸᱭ ᱵᱟᱹᱜᱤᱭᱟᱫᱮᱭᱟ, ᱱᱚᱛᱮ ᱟᱡ ᱵᱟᱯᱞᱟ ᱩᱞ ᱫᱟᱨᱮ ᱦᱚᱸ ᱱᱤᱛ ᱵᱟᱹᱱᱩᱜᱼᱟ᱾ ᱦᱳᱭ, ᱟᱡ ᱵᱟᱯᱞᱟ ᱩᱞ ᱫᱟᱨᱮ᱾ ᱵᱟᱯᱞᱟ ᱪᱟᱞᱟᱜ ᱚᱠᱛᱚ ᱨᱮᱜᱮ ᱚᱱᱟ ᱫᱚᱭ ᱵᱟᱯᱞᱟ ᱛᱚᱨᱟ ᱞᱮᱫᱟ᱾ ᱦᱚᱨ ᱫᱷᱟᱨᱮ ᱠᱩᱞᱦᱤ ᱢᱩᱪᱟᱹᱫ ᱨᱮ ᱱᱚᱝᱠᱟ ᱥᱮᱬᱟᱭᱮᱱ ᱫᱚ ᱪᱮᱫ ᱮᱢ ᱢᱮᱱᱟ, ᱦᱚᱨᱛᱮᱱ ᱦᱚᱲ ᱠᱚ ᱡᱟᱦᱟᱸ ᱛᱤᱱᱟᱹᱜ ᱞᱟᱸᱜᱟ ᱦᱚᱲᱢᱚ ᱟᱛᱮ ᱚᱸᱰᱮ ᱠᱚ ᱫᱩᱲᱩᱵ ᱞᱮᱱᱠᱷᱟᱱ ᱫᱩᱫᱽᱲᱩᱢ ᱜᱮ ᱥᱟᱱᱟ ᱠᱚᱣᱟ᱾ ᱚᱱᱠᱟ ᱩᱢᱩᱞ ᱜᱮ ᱧᱟᱢᱚᱜ ᱛᱟᱦᱮᱱ᱾ ᱚᱱᱟ ᱛᱮᱜᱮ ᱛᱚ ᱦᱚᱨᱛᱮᱱ ᱦᱚᱲ ᱠᱚ ᱚᱱᱟ ᱫᱟᱨᱮ ᱨᱮᱱᱟᱜ ᱴᱷᱩᱸᱴ ᱧᱮᱞ ᱠᱟᱛᱮ ᱠᱚ ᱳᱦᱟᱭ ᱵᱟᱪᱷᱟ ᱠᱚ ᱢᱮᱱ ᱡᱚᱝ ᱠᱟᱱᱟ᱾ ᱥᱩᱵᱳᱫᱷ ᱵᱟᱹᱵᱩ ᱚᱱᱟ ᱧᱮᱞ ᱠᱟᱛᱮ ᱫᱟᱨᱮ ᱨᱮᱱᱟᱜ ᱴᱷᱩᱸᱴ ᱯᱷᱮᱰ ᱨᱮ ᱫᱩᱲᱩᱵ ᱠᱟᱛᱮ ᱩᱭᱦᱟᱹᱨ ᱵᱷᱟᱵᱽᱱᱟᱜ ᱠᱟᱱᱟᱭ᱾ ᱩᱭᱦᱟᱹᱨ ᱡᱚᱝ ᱠᱟᱱᱟᱭ ᱟᱨᱮ ᱵᱚᱠᱚᱲ ᱵᱚᱠᱚᱲᱚᱜ ᱠᱟᱱᱟ, ᱤᱧ ᱠᱤ ᱥᱟᱹᱨᱤᱜᱤᱧ ᱠᱟᱹᱭ ᱠᱮᱫᱟ ᱱᱩᱠᱤᱱ ᱦᱚᱯᱚᱱ ᱠᱤᱱ ᱦᱟᱨᱟ ᱠᱟᱛᱮ? ᱡᱟᱦᱟᱸᱭ ᱦᱚᱯᱚᱱ ᱟᱡ ᱟᱯᱟᱛᱟᱜ ᱦᱚᱲᱢᱚ ᱦᱟᱥᱯᱟᱛᱟᱞ ᱨᱮᱱᱟᱜ ᱵᱤᱪᱷᱱᱟᱹ ᱨᱮ ᱜᱤᱛᱤᱡ ᱦᱚᱲᱢᱚ ᱧᱮᱞ ᱠᱟᱛᱮ ᱦᱚᱸ ᱟᱹᱠᱤᱱ ᱛᱟᱞᱟ ᱟᱯᱟᱛᱟᱜ ᱫᱟᱭᱟ ᱫᱩᱞᱟᱹᱲ ᱵᱟᱹᱜᱤ ᱠᱟᱛᱮ ᱠᱤᱱ ᱦᱤᱥᱟᱹ ᱠᱟᱹᱭᱡᱟᱹᱜᱼᱟ᱾ ᱩᱱᱟᱹᱜ ᱤᱧ ᱪᱟᱞᱟᱜ ᱠᱤᱱ ᱨᱮᱦᱚᱸ ᱠᱟᱹᱴᱤᱡ ᱪᱩᱞᱩᱝ ᱤᱧ ᱞᱟᱹᱜᱤᱫ ᱠᱷᱚᱨᱚᱪ ᱠᱤᱱ ᱫᱮᱭᱟ ᱠᱮᱫᱟ᱾ ᱦᱚᱯᱚᱱ ᱵᱮᱴᱟ, ᱟᱢ ᱫᱚ ᱚᱞᱚᱜ ᱫᱚᱧ ᱠᱳᱞ ᱠᱮᱢᱟ, ᱢᱮᱱᱠᱷᱟᱱ ᱮᱠᱟᱞ ᱜᱮ ᱵᱟᱢ ᱥᱮᱬᱟ ᱞᱮᱫᱟ᱾ ᱵᱟᱹᱞᱴᱟᱹ ᱞᱮᱠᱟᱢ ᱫᱟᱬᱟ ᱠᱮᱫᱟ᱾ ᱡᱟᱦᱟᱸ ᱞᱮᱠᱟᱛᱮᱢ ᱯᱟᱲᱦᱟᱣ ᱮᱱᱟ, ᱢᱮᱱᱠᱷᱟᱱ ᱚᱱᱟ ᱨᱮᱱᱟᱜ ᱠᱚᱢ ᱚᱨᱡᱚ ᱛᱮᱫᱚ ᱪᱮᱫ ᱫᱚᱢ ᱧᱟᱢᱟ? ᱱᱤᱛ ᱟᱢ ᱫᱟᱫᱟ ᱪᱮᱛᱟᱱ ᱚᱱᱟ ᱨᱮᱱᱟᱜ ᱦᱤᱸᱥᱟᱹ, ᱚᱠᱟᱨᱮ ᱤᱧᱟᱜ ᱫᱳᱥ? ᱢᱟᱨᱟᱝ ᱵᱮᱴᱟ, ᱟᱢᱮᱢ ᱥᱮᱬᱟ ᱠᱮᱫᱟ ᱚᱞᱚᱜ, ᱢᱮᱱᱠᱷᱟᱱ ᱪᱟᱹᱠᱨᱤᱢ ᱧᱟᱢ ᱠᱟᱛᱮ ᱟᱯᱟᱛ ᱪᱮᱛᱟᱱ ᱫᱟᱭᱟ ᱫᱩᱞᱟᱹᱲ ᱫᱚ ᱚᱠᱚᱭ ᱪᱚᱭ ᱨᱮᱡ ᱠᱮᱫ ᱢᱮᱭᱟ᱾ ᱚᱠᱟᱨᱮ ᱤᱧᱟᱜ ᱫᱳᱥ? ᱤᱧ ᱠᱤ ᱥᱟᱹᱨᱤᱜᱤᱧ ᱠᱟᱹᱭ ᱟᱠᱟᱫ ᱛᱮ ᱡᱷᱚᱛᱚ ᱟᱹᱵᱤᱱ ᱟᱲᱟᱜ ᱠᱟᱛᱮ? ᱟᱯᱟᱛ ᱫᱚ ᱟᱡ ᱨᱮᱱ ᱜᱤᱫᱽᱨᱟᱹ ᱪᱷᱟᱰᱟ ᱚᱠᱚᱭ ᱟᱫᱚᱭ ᱪᱟᱞ ᱟᱠᱚᱣᱟ ᱟᱭᱟᱜ ᱫᱷᱚᱱ ᱦᱟᱥᱟ ᱫᱚ? ᱵᱟᱹᱵᱩ ᱵᱮᱴᱟ, ᱟᱹᱵᱤᱱ ᱦᱚᱸ ᱵᱤᱱ ᱜᱤᱫᱽᱨᱟᱹ ᱟᱯᱟᱛ ᱠᱟᱱᱟ, ᱛᱟᱭᱚᱢ ᱫᱟᱨᱟᱢ ᱵᱤᱱ ᱵᱩᱡᱷᱟᱹᱣ ᱧᱟᱢᱟ᱾ ᱢᱮᱱᱠᱷᱟᱱ ᱵᱟᱝ ᱤᱧ ᱠᱟᱹᱭ ᱟᱠᱟᱫᱟ ᱱᱚᱣᱟ ᱫᱟᱨᱮ ᱨᱚᱦᱚᱭ ᱡᱚᱛᱚᱱ ᱦᱟᱨᱟ ᱠᱟᱛᱮ᱾ ᱡᱟ ᱩᱰᱟᱹᱝ ᱦᱩᱰᱤᱧ ᱪᱤᱱᱦᱟᱹ ᱛᱟᱦᱮᱸ ᱠᱟᱱ ᱛᱤᱧᱟ, ᱚᱱᱟ ᱦᱚᱸ ᱵᱤᱱ ᱪᱟᱵᱟ ᱠᱮᱫᱟ᱾ ᱱᱤᱛ ᱵᱩᱡᱷᱟᱹᱣ ᱧᱟᱢ ᱫᱟᱲᱮᱭᱟᱜ ᱠᱟᱹᱱᱟᱹᱧ, ᱜᱤᱫᱽᱨᱟᱹ ᱟᱹᱥᱩᱞ ᱥᱟᱶ ᱥᱟᱶᱛᱮ ᱢᱤᱫᱴᱟᱝ ᱫᱟᱨᱮ ᱫᱚ ᱵᱟᱲᱜᱮ ᱫᱷᱟᱨᱮ ᱡᱚᱛᱚᱱ ᱦᱟᱨᱟ ᱠᱟᱜ ᱢᱮ᱾ ᱫᱤᱱᱟᱹᱢ ᱫᱤᱱ ᱡᱤᱣᱤ ᱨᱮᱱᱟᱜ ᱛᱟᱲᱟᱢ ᱰᱟᱦᱟᱨ ᱦᱚᱸ ᱟᱨ ᱦᱟᱯᱮᱱ ᱦᱚᱸᱭ ᱵᱟᱧᱪᱟᱣ ᱫᱟᱲᱮᱭᱟᱜ ᱜᱮᱭᱟ᱾ ᱥᱩᱵᱳᱫᱷ, ᱱᱚᱝᱠᱟᱢ ᱵᱚᱠᱚᱲ ᱵᱚᱠᱚᱲ ᱞᱮᱱᱠᱷᱟᱱ ᱦᱚᱨᱛᱮᱱ ᱫᱚ ᱯᱟᱜᱽᱞᱟ ᱜᱮᱛᱚ ᱠᱚ ᱢᱮᱛᱟᱢ ᱜᱮᱭᱟ᱾ ᱢᱮᱱᱠᱷᱟᱱ ᱥᱩᱵᱳᱫᱷ ᱵᱟᱹᱵᱩᱣᱟᱜ ᱫᱩᱠ ᱫᱚ ᱟᱡ ᱜᱮᱭ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ᱾ ᱡᱤᱣᱤ ᱫᱟᱨᱮ, ᱟᱯᱱᱟᱨ ᱛᱮ ᱚᱞ ᱟᱨ ᱯᱟᱲᱦᱟᱣ ᱠᱟᱛᱮ ᱟᱸᱡᱚᱢᱟᱜ ᱵᱚᱱᱟᱭ ᱵᱟᱯᱤ ᱴᱩᱰᱩ᱾